ᱤᱭᱩᱴᱩᱵᱽ ᱯᱟᱦᱴᱟ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱟᱨ ᱱᱤᱛᱚᱜ ᱫᱚ ᱮᱛᱚᱦᱚᱵ ᱟᱵᱚᱱ ᱡᱮ ᱥᱮᱛᱟᱜ ᱵᱮᱲᱟ ᱡᱟᱦᱟᱸ ᱦᱩᱭ ᱞᱮᱱᱟ ᱮᱞᱳ ᱥᱠᱨᱮᱯ ᱨᱩᱴ ᱨᱮᱱᱟᱜ ᱯᱟᱨᱴ 2 ᱵᱷᱤᱰᱤᱭᱳ ᱠᱟᱱᱟ᱾ ᱯᱟᱨᱴ 1 ᱨᱮᱫᱚ ᱵᱚᱱ ᱜᱟᱞᱢᱟᱨᱟᱣ ᱟᱠᱟᱫᱟ ᱡᱟᱦᱟᱸ ᱴᱚᱯᱤᱠ ᱠᱚ ᱛᱟᱦᱮᱸ ᱠᱟᱱᱟ᱾ ᱱᱤᱛᱚᱜ ᱡᱟᱦᱟᱸ ᱴᱚᱯᱤᱠ ᱠᱟᱱᱟ, ᱛᱚ ᱱᱚᱰᱮ ᱵᱚᱱ ᱧᱮᱞ ᱮᱫᱟ ᱫᱷᱚᱨᱚᱢ ᱵᱤᱪᱟᱹᱨ ᱟᱨ ᱯᱟᱥᱱᱟᱣ᱾ ᱛᱚ ᱮᱞᱳ ᱥᱠᱨᱮᱯ ᱨᱩᱴ ᱥᱟᱦᱮᱵᱽ ᱵᱷᱟᱨᱚᱛ ᱫᱤᱥᱚᱢ ᱛᱮ ᱦᱮᱡ ᱠᱟᱛᱮ ᱫᱷᱚᱨᱚᱢ ᱚᱠᱟ ᱞᱮᱠᱟᱭ ᱯᱟᱥᱱᱟᱣ ᱞᱮᱫᱟ ᱟᱨ ᱩᱱᱤᱭᱟᱜ ᱵᱤᱪᱟᱹᱨ ᱞᱮᱠᱟᱛᱮ ᱫᱷᱚᱨᱚᱢ ᱤᱫᱤ ᱠᱟᱛᱮ ᱚᱠᱟ ᱞᱮᱠᱟᱭ ᱠᱟᱹᱢᱤ ᱞᱮᱫ ᱛᱟᱦᱮᱸ ᱠᱟᱱᱟ, ᱚᱱᱟ ᱴᱚᱯᱤᱠ ᱠᱷᱚᱱᱟᱜ ᱠᱩᱠᱞᱤ ᱠᱚᱵᱚᱱ ᱧᱮᱞᱟ ᱢᱤᱫ ᱢᱤᱫ ᱛᱮ᱾ ᱯᱳᱭᱞᱳ ᱠᱩᱠᱞᱤ ᱫᱚ ᱱᱚᱰᱮ ᱢᱮᱱᱟᱜ ᱟᱠᱟᱫᱟ, ᱪᱮᱫ ᱞᱟᱹᱭᱫᱟᱭ ᱡᱮ ᱥᱠᱨᱮᱯ ᱨᱩᱴ ᱫᱚ ᱫᱷᱚᱨᱚᱢ ᱯᱨᱚᱪᱟᱨ ᱨᱮ ᱚᱠᱟ ᱠᱟᱹᱢᱤ ᱦᱚᱨᱟ ᱡᱟᱹᱥᱛᱤ ᱵᱮᱵᱷᱟᱨ ᱞᱮᱫᱟ? ᱰᱤᱵᱮᱴ, ᱛᱚᱨᱡᱚᱢᱟ ᱟᱨ ᱵᱩᱡᱷᱟᱹᱣ, ᱡᱚᱵᱚᱨᱚᱱ ᱟᱨ ᱯᱚᱱᱚᱛ ᱟᱫᱮᱥ᱾ ᱱᱚᱣᱟ ᱞᱮᱠᱟᱛᱮ ᱥᱚᱦᱤ ᱞᱟᱹᱱᱟᱹᱭ ᱪᱮᱫ ᱠᱟᱱᱟ? ᱡᱮ ᱛᱚᱨᱡᱚᱢᱟ ᱟᱨ ᱵᱩᱡᱷᱟᱹᱣ᱾ ᱢᱮᱱᱫᱚ ᱮᱞᱳ ᱥᱠᱨᱮᱯ ᱨᱩᱴ ᱥᱟᱦᱮᱵᱽ ᱡᱚᱠᱷᱚᱱ ᱥᱟᱱᱛᱟᱲ ᱟᱛᱳ ᱠᱚᱨᱮ ᱪᱟᱞᱟᱜ ᱠᱟᱱ ᱛᱟᱦᱮᱸ ᱠᱟᱱᱟ ᱥᱮ ᱥᱟᱱᱛᱟᱲ ᱠᱚ ᱥᱟᱶᱛᱮ ᱜᱟᱞᱢᱟᱨᱟᱣ ᱛᱟᱦᱮᱸ ᱠᱟᱱᱟ, ᱩᱱᱠᱩ ᱠᱚ ᱥᱟᱶᱛᱮ ᱚᱠᱟ ᱞᱮᱠᱟᱭ ᱜᱟᱞᱢᱟᱨᱟᱣᱮᱫ ᱛᱟᱦᱮᱸ ᱠᱟᱱᱟ, ᱚᱱᱟ ᱠᱚ ᱥᱟᱱᱟᱢᱟᱜ ᱜᱮ ᱛᱚᱨᱡᱚᱢᱟ ᱟᱠᱟᱨ ᱛᱮ ᱫᱚᱦᱚᱭᱮᱫ ᱛᱟᱦᱮᱸ ᱠᱟᱱᱟ᱾ ᱟᱨ ᱚᱸᱰᱮᱱ ᱠᱚ ᱥᱟᱱᱛᱟᱲ ᱠᱚ ᱥᱟᱶᱛᱮ ᱩᱱᱤ ᱜᱟᱞᱢᱟᱨᱟᱣ ᱛᱟᱞᱟᱛᱮ ᱩᱱᱠᱩᱭ ᱵᱩᱡᱷᱟᱹᱣᱮᱫ ᱠᱚ ᱛᱟᱦᱮᱸᱫ ᱚᱱᱟ ᱨᱮᱱᱟᱜ ᱵᱩᱜᱤ ᱟᱨ ᱵᱟᱹᱲᱤᱡ ᱛᱮᱫ, ᱦᱮᱸᱥᱮ᱾ ᱤᱱᱟᱹ ᱯᱚᱨᱮ ᱠᱩᱠᱞᱤ ᱵᱚᱱ ᱧᱮᱞᱟ, ᱫᱚᱥᱟᱨ ᱠᱩᱠᱞᱤ ᱨᱮ ᱢᱮᱱᱟᱜ ᱟᱠᱟᱫᱟ ᱪᱮᱫ? ᱥᱠᱨᱮᱯ ᱨᱩᱴ ᱡᱟᱦᱟᱸ ᱫᱷᱚᱨᱚᱢᱮ ᱯᱨᱚᱪᱟᱨ ᱞᱮᱫᱟ, ᱚᱱᱟ ᱫᱚ ᱛᱟᱦᱮᱸ ᱠᱟᱱᱟ ᱚᱠᱟᱴᱟᱜ? ᱦᱮᱸᱥᱮ᱾ ᱚᱨᱮ ᱢᱮᱱᱟᱜ ᱠᱟᱫᱟ ᱠᱮᱛᱷᱚᱞᱤᱠ ᱤᱥᱟᱭ ᱫᱷᱚᱨᱚᱢ, ᱞᱩᱛᱷᱟᱨᱮᱱ ᱠᱷᱨᱤᱥᱴᱤᱭᱟᱱ ᱫᱷᱚᱨᱚᱢ, ᱛᱟᱨᱯᱚᱨᱮ ᱨᱳᱢᱟᱱ ᱤᱥᱟᱭ ᱫᱷᱚᱨᱚᱢ ᱟᱨ ᱚᱨᱛᱷᱚᱰᱚᱠᱥ, ᱦᱮᱸᱥᱮ᱾ ᱱᱚᱰᱮ ᱦᱚᱸ ᱡᱟᱦᱟᱸ ᱵᱚᱱ ᱧᱮᱞ ᱮᱫᱟ, ᱚᱯᱥᱮᱱ ᱵᱤ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ, ᱢᱮᱱᱫᱚ ᱞᱩᱛᱷᱟᱨᱟᱱ ᱠᱷᱨᱤᱥᱴᱤᱭᱟᱱ ᱫᱷᱚᱨᱚᱢ᱾ ᱛᱚ ᱤᱥᱟᱹᱭ ᱫᱷᱚᱨᱚᱢ ᱨᱮᱱᱟᱜ ᱱᱚᱰᱮ ᱡᱟᱦᱟᱸ ᱵᱷᱟᱜᱽ ᱠᱚ ᱢᱮᱱᱟᱜ ᱠᱟᱱᱟ, ᱠᱮᱛᱷᱚᱞᱤᱠ ᱥᱮ ᱞᱩᱛᱷᱟᱨᱟᱱ ᱥᱮ ᱨᱳᱢᱟᱱ ᱥᱮ ᱚᱨᱛᱷᱚᱰᱚᱠᱥ᱾ ᱠᱷᱨᱤᱥᱴᱟᱱ ᱫᱷᱚᱨᱚᱢ ᱨᱮᱱᱟᱜ ᱦᱚᱸ ᱟᱨᱟᱜ ᱟᱞᱟᱫᱟ ᱟᱞᱟᱫᱟ ᱡᱟᱦᱟᱸ ᱦᱟᱹᱴᱤᱧ ᱠᱚ ᱢᱮᱱᱟᱜ ᱟᱠᱟᱫᱟ, ᱚᱱᱟ ᱨᱮᱱᱟᱜ ᱦᱟᱹᱴᱤᱧ ᱠᱚ ᱢᱩᱫᱽᱨᱮ ᱡᱟᱦᱟᱸ ᱫᱚ ᱥᱠᱨᱮᱯᱨᱩᱴ ᱥᱟᱦᱮᱵᱽ ᱵᱷᱟᱨᱚᱛ ᱫᱤᱥᱚᱢ ᱨᱮ ᱡᱟᱦᱟᱸᱭ ᱯᱨᱚᱪᱟᱨᱮᱫ ᱛᱟᱦᱮᱸ ᱠᱟᱱᱟ, ᱚᱱᱟ ᱫᱚ ᱦᱩᱭᱩᱜ ᱠᱟᱱᱟ ᱞᱩᱛᱷᱟᱨᱟᱱ ᱠᱷᱨᱤᱥᱴᱤᱭᱟᱱ ᱫᱷᱚᱨᱚᱢ, ᱦᱮᱸ ᱥᱮ᱾ ᱤᱱᱟᱹ ᱯᱚᱨᱮ ᱠᱩᱠᱞᱤ ᱵᱚᱱ ᱧᱮᱞᱟ ᱡᱮ ᱚᱠᱟ ᱴᱚᱴᱷᱟ ᱨᱮ ᱥᱠᱨᱮᱯᱨᱩᱴᱟᱜ ᱫᱷᱚᱨᱚᱢ ᱠᱟᱹᱢᱤ ᱮᱦᱚᱵ ᱞᱮᱱᱟ? ᱱᱚᱰᱮ ᱞᱮᱠᱟ ᱡᱟᱦᱟᱸ ᱵᱚᱱ ᱧᱮᱞ ᱮᱫᱟ, ᱱᱚᱨᱚᱭᱮ, ᱪᱮᱫ, ᱡᱟᱢᱥᱮᱫᱽᱯᱩᱨ, ᱵᱮᱛᱷᱚᱞ ᱵᱟ ᱢᱤᱥᱚᱱ, ᱢᱮᱱᱫᱚ ᱫᱩᱢᱠᱟ ᱟᱨ ᱠᱳᱞᱠᱟᱛᱟ, ᱦᱮᱸ ᱥᱮ, ᱠᱟᱞᱠᱟᱴᱟ, ᱠᱚᱞᱠᱟᱴᱟ ᱡᱟᱦᱟᱸ ᱜᱮ᱾ ᱛᱚ ᱱᱚᱣᱟ ᱫᱚ ᱦᱩᱭᱩᱜ ᱠᱟᱱᱟ ᱫᱩᱢᱠᱟ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱮ ᱥᱠᱨᱮᱯᱨᱩᱴ ᱫᱚ ᱚᱠᱚᱭ ᱴᱷᱮᱱ ᱤᱥᱟᱹᱭ ᱫᱷᱚᱨᱚᱢ ᱯᱨᱚᱪᱟᱨ ᱞᱮᱫᱟᱭ? ᱱᱚᱰᱮ ᱪᱮᱛᱟᱱ ᱡᱟᱹᱛ ᱦᱤᱱᱫᱩ ᱠᱚ, ᱥᱚᱦᱚᱨ ᱢᱩᱥᱞᱟᱹ ᱟᱨ ᱟᱛᱩ ᱨᱮᱱ ᱟᱹᱫᱤᱵᱟᱹᱥᱤ ᱦᱚᱲ ᱠᱚ ᱴᱷᱮᱱ ᱟᱨ ᱵᱤᱫᱮᱥ ᱵᱟᱥᱤᱱᱫᱟ ᱠᱚ ᱴᱷᱮᱱ᱾ ᱱᱚᱣᱟ ᱫᱚ ᱦᱩᱭᱩᱜ ᱠᱟᱱᱟ ᱡᱮᱦᱮᱛᱩ ᱵᱷᱟᱨᱚᱛ ᱫᱤᱥᱚᱢ ᱛᱮ ᱦᱮᱡ ᱠᱟᱛᱮᱫ ᱮᱵᱚᱝ ᱥᱟᱱᱛᱟᱲ ᱟᱛᱩ ᱠᱚᱨᱮ ᱫᱟᱬᱟ ᱠᱟᱛᱮᱫ ᱟᱭᱟᱜ ᱡᱟᱦᱟᱸ ᱫᱷᱚᱨᱚᱢ ᱯᱨᱚᱪᱟᱨ ᱠᱟᱹᱢᱤ ᱮᱛᱚᱦᱚᱵ ᱞᱮᱫ ᱛᱟᱦᱮᱸ ᱠᱟᱱᱟᱭ, ᱚᱱᱟ ᱞᱮᱠᱟᱛᱮ ᱱᱚᱣᱟ ᱚᱯᱥᱮᱱ ᱦᱩᱭᱩᱜ ᱠᱟᱱᱟ ᱥᱚᱦᱤ ᱞᱟᱹᱱᱟᱹᱭ ᱥᱮ ᱡᱚᱛᱷᱟᱛ ᱛᱮᱞᱟ ᱢᱮᱱᱛᱮ ᱜᱚᱴᱟᱜ ᱠᱟᱱᱟ᱾ ᱤᱱᱟᱹ ᱯᱚᱨᱮ ᱡᱩᱫᱤ ᱵᱚᱱ ᱧᱮᱞᱟ, ᱯᱚᱨᱮ ᱠᱩᱠᱞᱤ ᱨᱮ ᱪᱮᱫ ᱞᱟᱹᱭ ᱫᱟᱭ ᱡᱮ ᱥᱠᱨᱮᱯᱨᱩᱴᱟᱜ ᱢᱮᱱ ᱞᱮᱠᱟᱛᱮ ᱫᱷᱚᱨᱚᱢ ᱪᱮᱫ ᱞᱮᱠᱟ ᱦᱚᱲ ᱠᱚᱣᱟᱜ ᱡᱤᱭᱚᱱ ᱵᱚᱫᱚᱞ ᱫᱟᱲᱮᱭᱟᱜᱼᱟᱭ? ᱩᱱᱤᱭᱟᱜ ᱫᱟᱨᱥᱚᱱᱤᱠ ᱢᱚᱛ ᱞᱮᱠᱟᱛᱮ ᱱᱚᱣᱟ ᱫᱚ ᱢᱮᱱᱮᱫ ᱠᱟᱱᱟᱭ, ᱵᱟᱦᱮᱨ ᱟᱹᱭᱫᱟᱹᱨᱤ ᱠᱚ ᱦᱚᱛᱮᱛᱮ, ᱢᱚᱱᱮ ᱵᱷᱤᱛᱤᱨ ᱵᱚᱫᱚᱞ ᱦᱚᱛᱮᱛᱮ, ᱟᱨ ᱵᱚᱛᱚᱨ ᱦᱚᱛᱮᱛᱮ, ᱟᱨ ᱰᱤ ᱨᱮ ᱦᱮᱱᱟᱜ ᱠᱟᱫᱟ ᱥᱟᱶᱛᱟ ᱟᱹᱨᱤ ᱪᱷᱟᱯ ᱦᱚᱛᱮᱛᱮ, ᱦᱮᱸᱥᱮ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱵᱤ ᱨᱮᱱᱟᱜ᱾ ᱱᱚᱣᱟᱴᱟᱜ ᱚᱯᱥᱮᱱ ᱯᱮ ᱧᱮᱞ ᱫᱟᱲᱮᱭᱟᱜ ᱠᱟᱱᱟ, ᱴᱤᱠ ᱪᱤᱱᱦᱟᱹ ᱢᱮᱱᱟᱜ ᱟᱠᱟᱫᱟ, ᱦᱮᱸᱥᱮ᱾ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱥᱠᱨᱮᱯᱨᱩᱴᱟᱜ ᱫᱷᱚᱨᱚᱢ ᱯᱷᱤᱞᱳᱡᱚᱯᱷᱤ ᱫᱚ ᱱᱚᱣᱟ ᱪᱮᱛᱟᱱ ᱨᱮ ᱛᱟᱦᱮᱸ ᱠᱟᱱᱟ, ᱦᱮᱸ ᱥᱮ᱾ ᱩᱱᱤᱭᱟᱜ ᱫᱟᱨᱥᱚᱱᱤᱠ ᱡᱟᱦᱟᱸ ᱫᱨᱤᱥᱴᱤᱵᱷᱚᱝᱜᱤ, ᱚᱱᱟ ᱫᱚ ᱚᱠᱟ ᱪᱮᱛᱟᱱ ᱨᱮ ᱛᱟᱦᱮᱸ ᱠᱟᱱᱟ? ᱨᱟᱡᱽᱱᱤᱛᱤ, ᱠᱟᱹᱣᱰᱤ ᱩᱛᱱᱟᱹᱣ, ᱟᱛᱢᱟᱛᱤᱠ ᱩᱛᱱᱟᱹᱣ ᱟᱨ ᱥᱟᱶᱛᱟ ᱩᱛᱱᱟᱹᱣ ᱟᱨ ᱯᱷᱩᱨᱜᱟᱹᱨᱤ ᱚᱨᱥᱚᱝ, ᱦᱮᱸ ᱥᱮ᱾ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱡᱚᱛᱷᱟᱛ ᱛᱮᱞᱟ, ᱢᱮᱱᱫᱚ ᱟᱛᱢᱟᱛᱤᱠ ᱩᱛᱱᱟᱹᱣ, ᱢᱟᱱᱮ ᱟᱛᱢᱟᱛᱤᱠ ᱩᱯᱚᱞᱚᱵᱽᱫᱷᱤ, ᱥᱟᱶ ᱥᱟᱶᱛᱮ ᱥᱟᱶᱛᱟ ᱨᱮᱱᱟᱜ ᱡᱟᱦᱟᱸ ᱞᱟᱦᱟᱱᱛᱤ ᱥᱮ ᱩᱛᱱᱟᱹᱣ, ᱩᱱᱤᱭᱟᱜ ᱯᱷᱤᱞᱳᱡᱚᱯᱷᱤ ᱞᱮᱠᱟᱛᱮ ᱥᱮ ᱫᱟᱨᱥᱚᱱᱤᱠ ᱢᱚᱛ ᱞᱮᱠᱟᱛᱮ ᱩᱱᱤᱭᱟᱜ ᱠᱟᱛᱷᱟ ᱱᱚᱰᱮ ᱵᱚᱱ ᱵᱟᱲᱟᱭ ᱫᱟᱲᱮᱭᱟᱜ ᱠᱟᱱᱟ᱾ ᱥᱠᱨᱮᱯ ᱨᱩᱴᱟᱜ ᱫᱷᱚᱨᱚᱢ ᱯᱷᱤᱞᱳᱡᱚᱯᱷᱤ, ᱫᱷᱚᱨᱚᱢ ᱤᱫᱤ ᱠᱟᱛᱮ ᱩᱱᱤᱭᱟᱜ ᱚᱠᱟ ᱞᱮᱠᱟ ᱫᱟᱨᱥᱚᱱᱤᱠ ᱢᱚᱛ ᱥᱮ ᱫᱨᱤᱥᱴᱤᱵᱷᱚᱝᱜᱤ ᱠᱟᱱᱟ, ᱚᱱᱟ ᱱᱚᱰᱮ ᱞᱟᱹᱭᱚᱜ ᱠᱟᱱᱟ ᱥᱮᱵᱚᱱ ᱵᱟᱲᱟᱭ ᱫᱟᱲᱮᱭᱟᱜ ᱠᱟᱱᱟ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱮ ᱥᱠᱨᱮᱯ ᱨᱩᱴ ᱚᱠᱟ ᱨᱮᱠᱚ ᱛᱚᱯᱟ ᱞᱮᱫᱮᱭᱟ? ᱦᱮᱸ ᱥᱮ, ᱜᱚᱡ ᱯᱚᱨᱮ ᱚᱠᱟ ᱨᱮᱠᱚ ᱛᱚᱯᱟ ᱞᱮᱫᱮᱭᱟ? ᱰᱮᱱᱢᱟᱨᱠ, ᱱᱚᱨᱣᱮ, ᱰᱩᱢᱠᱟ ᱥᱮ ᱟᱥᱟᱱᱥᱳᱞ? ᱚᱱᱟ ᱫᱚ ᱦᱩᱭᱩᱜ ᱠᱟᱱᱟ ᱰᱩᱢᱠᱟ ᱚᱯᱥᱮᱱ ᱥᱚᱦᱤ ᱞᱮᱱᱟᱭ ᱥᱮ ᱥᱚᱦᱤ ᱛᱮᱞᱟ ᱢᱮᱱᱛᱮ ᱵᱟᱪᱷᱟᱜ ᱠᱟᱱᱟ᱾ ᱤᱱᱟᱹ ᱯᱚᱨᱚᱵᱚᱨᱛᱤ ᱨᱮ ᱵᱚᱱ ᱧᱮᱞᱟ ᱡᱮ ᱥᱠᱨᱮᱯ ᱨᱩᱴᱟᱜ ᱧᱩᱛᱩᱢ ᱛᱮᱦᱮᱧ ᱦᱚᱸ ᱩᱭᱦᱟᱹᱨᱚᱜ ᱠᱟᱱᱟ ᱪᱮᱫ ᱢᱩᱲ ᱠᱟᱨᱚᱱ ᱛᱮ? ᱦᱮᱸ ᱥᱮ, ᱱᱚᱰᱮ ᱚᱯᱥᱮᱱ ᱠᱚ ᱢᱮᱱᱟᱜ ᱟᱠᱟᱫᱟ ᱡᱮ ᱥᱟᱥᱚᱱᱟᱨᱤ ᱫᱟᱲᱮ ᱞᱟᱹᱜᱤᱫ, ᱥᱟᱫᱷᱟᱨᱚᱢ ᱞᱟᱹᱜᱤᱫ, ᱯᱟᱹᱨᱥᱤ, ᱥᱮᱪᱮᱫ ᱟᱨ ᱞᱟᱠᱪᱟᱨ ᱨᱮ ᱥᱚᱫᱮᱥᱤ ᱦᱚᱲ ᱠᱚᱣᱟᱜ ᱮᱱᱮᱢ ᱞᱟᱹᱜᱤᱫ, ᱟᱨ ᱰᱤ ᱨᱮ ᱢᱮᱱᱟᱜ ᱟᱠᱟᱫᱟ ᱫᱷᱚᱨᱚᱢ ᱫᱟᱵᱚᱱ ᱨᱮᱭᱟᱜ ᱯᱚᱞᱤᱥᱤ ᱞᱟᱹᱜᱤᱫ᱾ ᱦᱮᱸ ᱥᱮ, ᱛᱚ ᱚᱯᱥᱮᱱ ᱥᱤ ᱦᱩᱭᱩᱜ ᱠᱟᱱᱟ ᱡᱚᱛᱷᱟᱛ ᱛᱮᱞᱟ, ᱢᱮᱱᱫᱚ ᱪᱮᱫᱟᱜ ᱟᱵᱚ ᱮᱠᱷᱚᱱᱳ ᱵᱚᱱ ᱩᱭᱦᱟᱹᱨᱮ ᱠᱟᱱᱟ ᱥᱠᱨᱮᱯ ᱨᱩᱴ ᱥᱟᱦᱮᱵᱽ, ᱚᱱᱟ ᱫᱚ ᱯᱟᱹᱨᱥᱤ, ᱥᱮᱪᱮᱫ, ᱥᱤᱠᱠᱷᱟ ᱟᱨ ᱞᱟᱠᱪᱟᱨ ᱨᱮᱭᱟᱜ ᱡᱟᱦᱟᱸ ᱟᱵᱚ ᱠᱚᱴᱷᱮᱱᱮ ᱩᱭᱦᱟᱹᱨᱚᱜ ᱠᱟᱱᱟ, ᱪᱮᱫᱟᱜ ᱥᱟᱱᱛᱟᱲ ᱠᱚ ᱥᱮ ᱟᱹᱫᱤᱵᱟᱹᱥᱤ ᱜᱟᱛᱟᱠ ᱠᱚᱴᱷᱮᱱᱮ ᱩᱭᱦᱟᱹᱨᱚᱜ ᱠᱟᱱᱟ ᱥᱮ ᱧᱩᱢ ᱦᱟᱞᱟᱝ ᱮ ᱠᱟᱱᱟ ᱵᱚᱱ ᱵᱚᱪᱷᱚᱨ ᱫᱤᱱ ᱨᱮ, ᱛᱚ ᱱᱚᱣᱟ ᱟᱭᱟᱜ ᱡᱟᱦᱟᱸ ᱠᱟᱹᱢᱤ ᱠᱷᱟᱹᱛᱤᱨ ᱦᱚᱛᱮᱡ ᱛᱮ, ᱦᱮᱸ ᱥᱮ᱾ ᱚᱱᱟ ᱞᱮᱠᱟᱛᱮ ᱚᱯᱥᱮᱱ ᱥᱤ ᱦᱩᱭᱩᱜ ᱠᱟᱱᱟ ᱡᱚᱛᱷᱟᱛ ᱛᱮᱞᱟ ᱥᱮ ᱥᱚᱦᱤ ᱞᱟᱹᱱᱟᱹᱭ ᱠᱟᱱᱟ᱾ ᱤᱱᱟᱹ ᱯᱚᱨᱮ ᱵᱚᱱ ᱧᱮᱞᱟ ᱡᱟᱦᱟᱸ ᱴᱚᱯᱤᱠ ᱟᱛᱮᱫ ᱠᱩᱠᱞᱤ ᱠᱚ ᱦᱩᱭᱩᱜᱼᱟ᱾ ᱱᱚᱰᱮ ᱵᱚᱱ ᱧᱮᱞ ᱫᱟᱲᱮᱭᱟᱜ ᱠᱟᱱᱟ ᱥᱚᱫᱮᱥᱤ ᱞᱟᱠᱪᱟᱨ ᱟᱨ ᱜᱩᱱ ᱠᱚ, ᱢᱮᱱᱫᱚ ᱡᱟᱦᱟᱸ ᱴᱚᱴᱷᱟ ᱨᱮ ᱮᱞ ᱳ ᱥᱠᱨᱮᱯ ᱨᱩᱴ ᱠᱟᱹᱢᱤᱭᱮᱫ ᱛᱟᱦᱮᱸ ᱠᱟᱱᱟ ᱥᱟᱱᱛᱟᱲ ᱠᱚ ᱤᱫᱤ ᱠᱟᱛᱮᱫ, ᱚᱱᱟ ᱴᱚᱴᱷᱟ ᱥᱚᱫᱮᱥᱤ ᱢᱮᱱᱫᱚ ᱵᱟ ᱟᱹᱫᱤᱵᱟᱹᱥᱤ ᱵᱚ ᱥᱟᱱᱛᱟᱲ ᱠᱚᱣᱟᱜ ᱞᱟᱠᱪᱟᱨ ᱟᱨ ᱚᱱᱟ ᱨᱮᱱᱟᱜ ᱜᱩᱱ ᱠᱚ ᱚᱠᱟ ᱞᱮᱠᱟ ᱥᱠᱨᱮᱯ ᱨᱩᱴ ᱥᱟᱦᱮᱵᱟᱜ ᱢᱮᱫ ᱛᱮ ᱧᱮᱞ ᱞᱮᱫᱟ, ᱚᱱᱟ ᱠᱚ ᱚᱸᱰᱮ ᱠᱷᱚᱱᱟᱜ ᱠᱩᱠᱞᱤ ᱠᱚ ᱱᱚᱣᱟ ᱯᱟᱴ ᱨᱮᱫᱚ ᱵᱚᱱ ᱵᱟᱰᱟᱭᱟ᱾ ᱯᱳᱭᱞᱳ ᱨᱮ ᱞᱟᱹᱭᱫᱟᱭ ᱥᱠᱨᱮᱯ ᱨᱩᱴᱟᱜ ᱢᱮᱱ ᱞᱮᱠᱟᱛᱮ ᱥᱟᱱᱛᱟᱲᱤ ᱡᱤᱭᱚᱱ ᱦᱚᱨᱟ ᱨᱮᱭᱟᱜ ᱢᱩᱲᱩᱫ ᱟᱫᱷᱟᱨ ᱫᱚ ᱛᱟᱦᱮᱸ ᱠᱟᱱᱟ ᱪᱮᱫ ᱠᱟᱱᱟ? ᱠᱷᱟᱹᱛᱤᱨ, ᱫᱷᱚᱨᱚᱢ ᱨᱮᱭᱟᱜ ᱜᱮᱭᱟᱱ ᱟᱨ ᱥᱤᱨᱡᱚᱱ ᱥᱟᱶ ᱥᱟᱶᱛᱮ ᱛᱟᱦᱮᱱ ᱟᱨ ᱞᱟᱹᱲᱦᱟᱹᱭ᱾ ᱚᱯᱥᱮᱱ ᱥᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱢᱮᱱᱛᱮ ᱜᱚᱴᱟᱜ ᱠᱟᱱᱟ, ᱢᱮᱱᱫᱚ ᱥᱤᱨᱡᱚᱱ ᱥᱟᱶ ᱥᱟᱶᱛᱮ ᱛᱟᱦᱮᱱ, ᱦᱮᱸ ᱥᱮ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ, ᱪᱮᱫ ᱞᱮᱫᱟ ᱥᱠᱨᱮᱯᱨᱩᱰ ᱥᱟᱱᱛᱟᱲᱤ ᱥᱟᱶᱛᱟ ᱨᱮᱭᱟᱜ ᱚᱠᱟ ᱜᱩᱱ ᱵᱟᱹᱲᱛᱤ ᱥᱟᱨᱦᱟᱣ ᱞᱮᱫᱟ? ᱱᱟᱦᱟᱜ ᱜᱩᱱ, ᱟᱡᱛᱮ ᱯᱟᱹᱨᱥᱟᱹᱣ ᱵᱟ ᱯᱟᱥᱱᱟᱣ ᱵᱟ ᱞᱟᱠᱡᱩᱨᱤ ᱥᱮ ᱵᱚᱥᱛᱟ ᱨᱮᱱᱟᱜ ᱜᱚᱨᱚᱵᱽ᱾ ᱵᱚᱥᱛᱟ ᱨᱮᱱᱟᱜ ᱜᱚᱨᱚᱵᱽ ᱫᱚ ᱵᱟᱝ ᱠᱟᱱᱟ, ᱵᱮᱵᱚᱥᱛᱟ ᱨᱮᱱᱟᱜ ᱥᱮ ᱢᱤᱫᱴᱟᱝ ᱱᱟᱯᱟᱭ ᱨᱮᱱᱟᱜ ᱵᱮᱵᱚᱥᱛᱟ ᱨᱮᱱᱟᱜ ᱡᱟᱦᱟᱸ ᱜᱚᱨᱚᱵᱽ, ᱦᱮᱸ ᱥᱮ, ᱚᱱᱟ ᱞᱮᱠᱟᱛᱮ ᱵᱤ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱵᱚᱱ ᱧᱮᱞᱟ ᱫᱷᱚᱨᱚᱢ ᱵᱚᱫᱚᱞ ᱟᱨ ᱵᱟᱛᱟᱣ᱾ ᱫᱷᱚᱨᱚᱢ ᱵᱚᱫᱚᱞ ᱟᱨ ᱵᱟᱛᱟᱣ ᱤᱫᱤ ᱠᱟᱛᱮ ᱠᱩᱠᱞᱤ ᱚᱠᱟ ᱞᱮᱠᱟ, ᱱᱚᱰᱮ ᱴᱚᱯᱤᱠ ᱠᱷᱚᱱ ᱵᱚᱱ ᱵᱟᱰᱟᱭᱟ᱾ ᱯᱟᱹᱦᱤᱞ ᱥᱮᱨᱢᱟ ᱨᱮ ᱛᱤᱱᱟᱹᱜ ᱜᱟᱱ ᱥᱟᱱᱛᱟᱞ ᱠᱷᱨᱤᱥᱴᱟᱱ ᱫᱷᱚᱨᱚᱢ ᱮ ᱦᱟᱛᱟᱣ ᱦᱚᱪᱚ ᱞᱮᱫ ᱠᱚᱣᱟ ᱮᱞᱳ ᱥᱠᱨᱮᱯᱨᱩᱰ ᱥᱟᱦᱮᱵᱽ? ᱦᱮᱸ ᱥᱮ, ᱯᱳᱭᱞᱳ ᱥᱮᱨᱢᱟ ᱡᱚᱠᱷᱚᱱ ᱵᱷᱟᱨᱚᱛ ᱨᱮ ᱦᱮᱡ ᱯᱚᱨᱮ, ᱡᱚᱠᱷᱚᱱ ᱢᱤᱥᱚᱱ ᱛᱷᱟᱯᱚᱱ ᱯᱚᱨᱮ ᱚᱸᱰᱮ ᱪᱟᱹᱞᱩ ᱠᱮᱫᱟᱭ᱾ ᱚᱱᱟ ᱞᱮᱠᱟᱛᱮ ᱱᱚᱰᱮ ᱡᱟᱦᱟᱸ ᱞᱮᱠᱷᱟ ᱥᱮ ᱥᱚᱝᱠᱷᱟ ᱵᱟᱰᱟᱭ ᱧᱟᱢᱚᱜ ᱠᱟᱱᱟ, ᱢᱮᱱᱫᱚ 70, ᱦᱮᱸ ᱥᱮ, ᱯᱨᱚᱛᱷᱚᱢ ᱥᱮᱨᱢᱟ ᱨᱮᱜᱮ, ᱡᱟᱦᱟᱸ ᱫᱚ ᱟᱠᱚᱣᱟᱜ ᱠᱷᱟᱛᱟ ᱨᱮ ᱢᱤᱫᱴᱟᱝ ᱨᱮᱡᱤᱥᱴᱨᱤ ᱞᱮᱠᱟᱛᱮ ᱚᱱᱟ ᱠᱷᱟᱛᱟ ᱨᱮ ᱧᱩᱛᱩᱢᱮ ᱚᱞ ᱦᱚᱪᱚ ᱞᱮᱫ ᱛᱟᱠᱚᱣᱟ, ᱦᱮᱸ ᱥᱮ, ᱡᱮ ᱱᱩᱠᱩ ᱱᱩᱠᱩ ᱞᱩᱛᱷᱟᱨᱮᱱ ᱠᱷᱨᱤᱥᱴᱟᱱ ᱫᱷᱚᱨᱚᱢ ᱠᱚ ᱦᱟᱛᱟᱣ ᱟᱠᱟᱫᱟ ᱢᱮᱱᱛᱮ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ, ᱞᱮᱫᱟᱭ ᱥᱠᱨᱮᱯᱨᱩᱰ ᱟᱡᱛᱮ ᱮᱦᱚᱵ ᱟᱠᱟᱱ ᱥᱟᱱᱛᱟᱲ ᱠᱚ ᱞᱟᱹᱜᱤᱫ ᱯᱩᱭᱞᱩ ᱥᱚᱢᱚᱭ ᱫᱚ ᱚᱠᱟᱴᱟᱜ ᱮ ᱮᱦᱚᱵ ᱞᱮᱫᱟ? ᱯᱩᱭᱞᱩ ᱠᱟᱹᱢᱤ ᱢᱮᱱᱫᱚ ᱚᱠᱟᱴᱟᱜ ᱮ ᱮᱛᱚᱦᱚᱵ ᱞᱮᱫ ᱛᱟᱦᱮᱸ ᱠᱟᱱᱟ? ᱩᱱᱠᱩ ᱡᱚᱠᱷᱚᱱ 70 ᱡᱚᱱ, ᱢᱟᱱᱮ, ᱠᱷᱨᱤᱥᱴᱟᱱ ᱫᱷᱚᱨᱚᱢᱮ ᱦᱟᱛᱟᱣ ᱦᱚᱪᱚ ᱠᱮᱫ ᱠᱚᱣᱟ, ᱩᱱᱠᱩᱣᱟᱜ ᱯᱩᱭᱞᱩ ᱠᱟᱹᱢᱤ ᱪᱮᱫ ᱛᱟᱦᱮᱸ ᱠᱟᱱᱟ? ᱦᱮᱸ ᱥᱮ, ᱵᱟᱯᱞᱟ, ᱤᱥᱴᱟᱨ, ᱦᱟᱯᱛᱟᱠᱤᱭᱟᱹ ᱵᱚᱸᱜᱟ, ᱦᱮᱸ, ᱟᱨ ᱯᱟᱨᱮᱰ᱾ ᱛᱚ ᱛᱚ ᱱᱚᱣᱟ ᱠᱚ ᱢᱩᱫᱽᱨᱮ ᱡᱟᱦᱟᱸ ᱥᱩᱦᱤ ᱞᱟᱹᱱᱟᱹᱭ ᱫᱚ ᱦᱩᱭᱩᱜ ᱠᱟᱱᱟ ᱦᱚᱯᱛᱟᱠᱤᱭᱟᱹ ᱞᱮᱠᱟᱛᱮ ᱵᱚᱸᱜᱟ ᱵᱩᱨᱩ ᱫᱮᱵᱟ ᱥᱮᱵᱟ, ᱢᱮᱱᱫᱚ ᱠᱷᱨᱤᱥᱴᱚ ᱫᱷᱚᱨᱚᱢᱟᱜ ᱡᱟᱦᱟᱸ ᱱᱤᱭᱚᱢ ᱠᱟᱱᱟ, ᱚᱱᱟ ᱢᱟᱱᱟᱣ ᱵᱟᱛᱟᱣ ᱦᱚᱯᱛᱟᱠᱤᱭᱟᱹ ᱥᱮ ᱦᱚᱯᱛᱟ ᱨᱮ ᱢᱤᱫ ᱫᱷᱟᱣ ᱫᱚᱠᱚ ᱠᱚᱨᱟᱣ ᱢᱟ, ᱦᱮᱸ ᱥᱮ᱾ ᱤᱱᱟᱹ ᱯᱚᱨᱮ ᱢᱮᱱᱟᱜ ᱟᱠᱟᱫᱟ ᱠᱩᱠᱞᱤ ᱯᱚᱨᱮ, ᱚᱠᱟ ᱴᱚᱴᱷᱟ ᱨᱮ ᱥᱠᱨᱮᱯ ᱨᱩᱴ ᱥᱟᱱᱛᱟᱞ ᱠᱚ ᱛᱟᱞᱟᱨᱮ ᱥᱟᱯᱷᱟᱭ ᱫᱚᱦᱚ ᱞᱮᱫᱟ? ᱡᱚᱢᱟᱜ ᱦᱮᱣᱟ, ᱫᱷᱚᱨᱚᱢ ᱵᱮᱣᱦᱟᱨ ᱟᱨ ᱥᱟᱶᱛᱟ ᱟᱹᱨᱤ ᱠᱚ, ᱦᱮᱸ, ᱠᱤᱪᱨᱤᱡ ᱟᱨ ᱨᱟᱡᱽᱱᱤᱛᱤ᱾ ᱱᱚᱣᱟ ᱨᱮᱱᱟᱜ ᱚᱯᱥᱮᱱ ᱫᱚ ᱱᱚᱣᱟᱴᱟᱜ ᱠᱟᱱᱟ, ᱵᱤ ᱨᱮᱱᱟᱜ ᱫᱷᱚᱨᱚᱢ ᱵᱮᱣᱦᱟᱨ ᱟᱨ ᱥᱟᱶᱛᱟ ᱟᱹᱨᱤ ᱠᱚ᱾ ᱱᱚᱣᱟ ᱫᱚ ᱥᱠᱨᱮᱯ ᱨᱩᱴ ᱥᱟᱦᱮᱵᱽ ᱢᱚᱡᱽ ᱛᱮᱜᱮ ᱵᱟᱰᱟᱭ ᱞᱮᱫ ᱛᱟᱦᱮᱸ ᱠᱟᱱᱟ ᱡᱮ ᱱᱩᱠᱩ ᱟᱹᱫᱤᱵᱟᱹᱥᱤ ᱥᱟᱱᱛᱟᱲ ᱠᱚ ᱛᱟᱞᱟᱨᱮ ᱡᱮ ᱫᱷᱚᱨᱚᱢ ᱵᱮᱵᱚᱦᱟᱨ ᱡᱩᱫᱤ ᱱᱟᱯᱟᱭ ᱟᱨ ᱥᱟᱶᱛᱟ ᱟᱹᱨᱤ ᱨᱮᱱᱟᱜ ᱡᱟᱦᱟᱸ ᱠᱟᱹᱢᱤ ᱠᱚ ᱡᱩᱫᱤ ᱢᱚᱡᱽ ᱛᱮ ᱠᱚᱨᱟᱣ ᱜᱟᱱᱚᱜᱼᱟ, ᱮᱸᱰᱮᱠᱷᱟᱱ ᱱᱩᱠᱩ ᱥᱟᱱᱛᱟᱲ ᱠᱚᱫᱚ ᱪᱮᱫ ᱱᱚᱣᱟ ᱫᱷᱚᱨᱚᱢ ᱠᱚ ᱦᱟᱛᱟᱣᱟ, ᱦᱮᱸ ᱥᱮ᱾ ᱚᱱᱟᱨᱮ ᱩᱱᱠᱩᱣᱟᱜ ᱢᱚᱱᱮ ᱚᱨ ᱦᱚᱪᱚ ᱞᱟᱹᱜᱤᱫ ᱛᱮ ᱱᱚᱝᱠᱟᱱᱟᱜ ᱯᱟᱱᱛᱷᱟ ᱥᱮ ᱥᱤᱥᱴᱮᱢᱮ ᱯᱟᱱᱛᱮ ᱞᱮᱫ ᱛᱟᱦᱮᱸ ᱠᱟᱱᱟ, ᱦᱮᱸ ᱥᱮ᱾ ᱤᱱᱟᱹ ᱯᱚᱨᱮ ᱫᱚᱥᱟᱨ ᱠᱩᱠᱞᱤ ᱵᱚᱱ ᱧᱮᱞᱟ᱾ ᱫᱚᱥᱟᱨ ᱠᱩᱠᱞᱤ ᱪᱮᱫ ᱞᱟᱹᱭ ᱫᱟᱲᱮᱭᱟᱜ ᱠᱟᱱᱟ? ᱥᱠᱨᱮᱯ ᱨᱩᱴᱟᱜ ᱠᱟᱹᱢᱤ ᱨᱮᱭᱟᱜ ᱥᱟᱱᱟᱢ ᱠᱷᱚᱱ ᱢᱟᱲᱟᱝ ᱵᱤᱨᱟᱹᱥ ᱪᱮᱫ ᱛᱟᱦᱮᱸ ᱠᱟᱱᱟ? ᱠᱮᱛᱷᱚᱞᱤᱠ ᱢᱤᱥᱚᱱ ᱛᱷᱟᱯᱚᱱ, ᱠᱟᱹᱣᱰᱤᱭᱟᱹᱨᱤ ᱩᱛᱱᱟᱹᱣ, ᱟᱹᱫᱤᱵᱟᱹᱥᱤ ᱯᱟᱹᱨᱥᱤ ᱟᱨ ᱞᱟᱠᱪᱟᱨ ᱠᱚ ᱨᱩᱠᱷᱤᱭᱟᱹ ᱫᱚᱦᱚ, ᱟᱨ ᱠᱷᱨᱤᱥᱴᱟᱱ ᱨᱟᱡᱽᱱᱤᱛᱤ᱾ ᱱᱚᱣᱟ ᱨᱮᱱᱟᱜ ᱡᱟᱦᱟᱸ ᱥᱩᱦᱤ ᱞᱟᱹᱱᱟᱹᱭ ᱱᱚᱰᱮ ᱯᱮ ᱧᱮᱞ ᱫᱟᱲᱮᱭᱟᱜ ᱠᱟᱱᱟ, ᱥᱤ ᱨᱮᱱᱟᱜ, ᱢᱮᱱᱫᱚ ᱟᱹᱫᱤᱵᱟᱹᱥᱤ ᱯᱟᱹᱨᱥᱤ ᱟᱨ ᱞᱟᱠᱪᱟᱨ ᱠᱚ ᱨᱩᱠᱷᱤᱭᱟᱹ ᱫᱚᱦᱚ ᱨᱮᱱᱟᱜ ᱡᱟᱦᱟᱸ ᱠᱩᱨᱩᱢᱩᱴᱩ ᱠᱟᱱ ᱛᱟᱭᱟ, ᱚᱱᱟᱜᱮ ᱡᱚᱛᱚ ᱠᱷᱚᱱ ᱥᱮ ᱥᱟᱱᱟᱢ ᱠᱷᱚᱱ ᱢᱟᱲᱟᱝ ᱵᱤᱨᱥᱟᱹᱛ ᱥᱮ ᱧᱩᱛᱩᱢᱟᱱᱟᱜ ᱮ ᱠᱟᱹᱢᱤ ᱞᱮᱫ ᱛᱟᱦᱮᱸ ᱠᱟᱱᱟ᱾ ᱛᱚ ᱱᱚᱣᱟ ᱴᱚᱯᱤᱠ ᱦᱚᱸ ᱱᱚᱰᱮ ᱠᱷᱚᱱ ᱠᱩᱠᱞᱤ ᱠᱚ ᱦᱩᱭᱱᱟ᱾ ᱤᱱᱟᱹ ᱯᱚᱨᱮ ᱴᱚᱯᱤᱠ ᱵᱚᱱ ᱧᱮᱞᱟ ᱥᱟᱶᱦᱮᱫ ᱟᱨ ᱛᱚᱨᱡᱚᱢᱟ, ᱦᱮᱸ ᱥᱮ᱾ ᱥᱟᱶᱦᱮᱫ ᱟᱨ ᱛᱚᱨᱡᱚᱢᱟ ᱨᱮ ᱚᱠᱟ ᱞᱮᱠᱟᱱ ᱠᱩᱠᱞᱤ ᱠᱚ ᱢᱮᱱᱟᱜ ᱟᱠᱟᱫᱟ, ᱱᱚᱣᱟ ᱠᱩᱠᱞᱤ ᱠᱚ ᱢᱤᱫ ᱢᱤᱫ ᱛᱮᱵᱚᱱ ᱵᱟᱰᱟᱭᱟ᱾ ᱱᱚᱰᱮ ᱡᱟᱦᱟᱸ ᱠᱩᱠᱞᱤ ᱠᱚ ᱢᱮᱱᱟᱜ ᱟᱠᱟᱫᱟ ᱡᱮ ᱥᱠᱨᱮᱯ ᱨᱩᱴ ᱫᱚ ᱚᱠᱟ ᱫᱷᱚᱨᱚᱢ ᱯᱚᱛᱚᱵ ᱥᱟᱱᱛᱟᱲᱤ ᱛᱮ ᱛᱚᱨᱡᱚᱢᱟ ᱵᱟ ᱛᱚᱨᱡᱚᱢᱟ ᱟᱠᱟᱫᱟᱭ? ᱛᱟᱣ ᱛᱮ ᱪᱤᱝ, ᱠᱩᱨᱟᱱ, ᱵᱟᱭᱵᱮᱞ ᱟᱨ ᱩᱯᱚᱱᱤᱥᱚᱫ᱾ ᱢᱮᱱᱫᱚ ᱱᱚᱣᱟ ᱫᱚ ᱦᱩᱭᱩᱜ ᱠᱟᱱᱟ ᱚᱯᱥᱮᱱ ᱥᱤ ᱨᱮᱱᱟᱜ ᱥᱚᱦᱤ ᱞᱟᱹᱱᱟᱹᱭ, ᱢᱮᱱᱫᱚ ᱵᱟᱭᱵᱮᱞᱮ ᱛᱚᱨᱡᱚᱢᱟ ᱞᱮᱫ ᱛᱟᱦᱮᱸ ᱠᱟᱱᱟ, ᱦᱮᱸ ᱥᱮ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ, ᱪᱮᱫ ᱮ ᱞᱟᱹᱭᱫᱟ ᱡᱮ ᱥᱠᱨᱮᱯᱨᱩᱴᱟᱜ ᱛᱚᱨᱡᱚᱢᱟ ᱠᱟᱹᱢᱤ ᱨᱮᱭᱟᱜ ᱜᱩᱱ ᱛᱟᱦᱮᱸ ᱠᱟᱱᱟ᱾ ᱪᱮᱫ ᱪᱮᱫ ᱜᱩᱱ ᱛᱟᱦᱮᱸ ᱠᱟᱱᱟ ᱥᱮ ᱚᱠᱟᱴᱟᱜ ᱥᱟᱹᱦᱤ ᱜᱩᱱ ᱠᱟᱱᱟ? ᱥᱩᱢᱩᱝ ᱫᱷᱚᱨᱚᱢ ᱯᱟᱹᱨᱥᱤ ᱨᱮᱭᱟᱜ ᱵᱮᱣᱦᱟᱨ, ᱟᱞᱜᱟ ᱟᱨ ᱯᱷᱮᱥᱤᱭᱟᱞ ᱮᱱᱟᱞᱚᱡᱤ ᱠᱚ, ᱛᱟᱨᱯᱚᱨ ᱠᱮᱴᱮᱡ ᱛᱷᱤᱭᱳᱨᱤ, ᱩᱛᱱᱟᱹᱣ ᱯᱟᱹᱨᱥᱤ ᱨᱮᱭᱟᱜ ᱯᱨᱚᱰᱚᱢᱤᱥᱚᱱ, ᱱᱚᱣᱟ ᱫᱚ ᱤᱝᱞᱤᱥ ᱛᱮᱜᱮ, ᱦᱮᱸ, ᱯᱨᱚᱰᱚᱢᱤᱥᱚᱱ᱾ ᱛᱚ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱟᱞᱜᱟ ᱟᱨ ᱤᱱᱟᱹ ᱯᱚᱨᱮ ᱠᱩᱠᱞᱤ ᱦᱮᱱᱟᱜ ᱟᱠᱟᱫᱟ, ᱥᱠᱨᱮᱯᱨᱩᱴ ᱥᱟᱱᱛᱟᱞᱤ ᱨᱮᱭᱟᱜ ᱚᱠᱟ ᱨᱩᱯ ᱛᱮ ᱠᱟᱹᱢᱤ ᱞᱮᱫᱟᱭ? ᱱᱟᱜᱟᱨᱤ, ᱨᱳᱢᱟᱱ ᱥᱠᱨᱤᱯᱴ, ᱵᱮᱝᱜᱟᱞᱤ ᱚᱞ ᱟᱨ ᱢᱟᱨᱮ ᱪᱤᱠᱤ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱨᱳᱢᱟᱱ ᱥᱠᱨᱤᱯᱴ ᱛᱮᱜᱮ ᱩᱱᱤ ᱫᱚᱭ ᱚᱞ ᱵᱮᱞᱮᱫ ᱛᱟᱦᱮᱸ ᱠᱟᱱᱟ, ᱦᱮᱸ ᱥᱮ, ᱥᱟᱱᱛᱟᱲᱤ ᱯᱟᱹᱨᱥᱤ ᱛᱚ ᱥᱠᱨᱤᱯᱴ ᱫᱚ ᱠᱤᱱᱛᱩ ᱨᱳᱢᱟᱱ ᱛᱮ᱾ ᱚᱠᱟ ᱫᱤᱥᱚᱢ ᱨᱮ ᱥᱠᱨᱮᱯᱨᱩᱴ ᱟᱡᱟᱜ ᱥᱟᱶᱦᱮᱫ ᱠᱟᱹᱢᱤ ᱞᱟᱹᱜᱤᱫ ᱵᱟᱛᱟᱣ ᱞᱮᱱᱟᱭ ᱥᱮ ᱢᱟᱱᱚᱛ ᱞᱮᱫᱮᱭᱟᱠᱚ, ᱦᱮᱸ ᱥᱮ? ᱛᱚ ᱵᱷᱟᱨᱚᱛ, ᱵᱨᱤᱴᱮᱱ, ᱱᱚᱨᱣᱮ ᱟᱨ ᱯᱷᱨᱟᱱᱥ᱾ ᱛᱚ ᱱᱚᱨᱣᱮ ᱟᱭᱟᱜ ᱡᱟᱦᱟᱸ ᱡᱟᱱᱟᱢ ᱫᱤᱥᱚᱢ ᱠᱟᱱ ᱛᱟᱭᱟ, ᱚᱸᱰᱮ ᱜᱮ ᱠᱤᱱᱛᱩ ᱟᱭᱟᱜ ᱥᱟᱶᱦᱮᱫ ᱠᱟᱹᱢᱤ ᱨᱮ ᱡᱟᱦᱟᱸ ᱩᱫᱽᱜᱟᱹᱣ ᱥᱮ ᱢᱟᱱᱟᱣ ᱵᱟᱛᱟᱣ ᱞᱮᱫ ᱛᱟᱭᱟ ᱠᱚ ᱵᱟᱝ ᱡᱮ ᱥᱠᱨᱮᱯᱨᱩᱴ ᱥᱟᱦᱮᱵᱽ ᱥᱟᱶᱦᱮᱫ ᱪᱟᱨᱪᱟ ᱨᱮᱱᱟᱜ ᱡᱟᱦᱟᱸ ᱢᱤᱫᱴᱟᱝ ᱱᱟᱣᱟ ᱥᱟᱶᱦᱮᱫ ᱮ ᱪᱟᱨᱪᱟᱣᱮᱫ ᱠᱟᱱᱟ ᱟᱹᱰᱤ ᱢᱚᱡᱽ ᱮᱵᱚᱝ ᱱᱟᱯᱟᱭ ᱛᱮ, ᱦᱮᱸ ᱥᱮ᱾ ᱱᱤᱛᱚᱜ ᱵᱚᱱ ᱧᱮᱞᱟ ᱡᱮ ᱥᱠᱨᱮᱯᱨᱩᱴ, ᱮᱞ.ᱳ. ᱥᱠᱨᱮᱯᱨᱩᱴ ᱥᱟᱦᱮᱵᱟᱜ ᱯᱚᱛᱚᱵ ᱠᱚ ᱨᱮᱭᱟᱜ ᱛᱟᱞᱠᱟ ᱟᱨ ᱥᱟᱶᱦᱮᱫ ᱠᱟᱹᱢᱤ ᱠᱚ᱾ ᱛᱚ ᱱᱚᱜᱼᱚᱭ ᱡᱮ ᱵᱷᱟᱨᱚᱛ ᱵᱚᱨᱥᱚ ᱨᱮ ᱦᱮᱡ ᱠᱟᱛᱮᱫ ᱮᱞ.ᱳ. ᱥᱠᱨᱮᱯᱨᱩᱴ ᱥᱟᱱᱛᱟᱲ ᱟᱛᱳ ᱠᱚᱨᱮ ᱫᱟᱬᱟ ᱠᱟᱛᱮᱫ ᱪᱮᱫ ᱪᱮᱫ ᱯᱩᱛᱷᱤ ᱠᱚ ᱚᱞ ᱥᱚᱫᱚᱨ ᱟᱠᱟᱫᱟᱭ, ᱚᱱᱟ ᱨᱮᱱᱟᱜ ᱢᱤᱫᱴᱟᱝ ᱞᱤᱥᱴ ᱱᱚᱰᱮ ᱟᱵᱚ ᱵᱚᱱ ᱵᱟᱰᱟᱭᱟ᱾ ᱢᱮᱱᱫᱚ ᱯᱳᱭᱞᱳ ᱨᱮᱜᱮ ᱡᱟᱦᱟᱸ ᱢᱮᱱᱟᱜ ᱟᱠᱟᱫᱟ, A Grammar of the Santali Language, ᱦᱮᱸ ᱥᱮ᱾ ᱱᱚᱣᱟ ᱨᱮᱱᱟᱜ ᱯᱟᱨᱥᱟᱞ ᱥᱟᱹᱦᱤᱛ ᱛᱤᱱᱟᱹᱜ ᱠᱟᱱᱟ? 73᱾ ᱛᱟᱯᱚᱨᱮ ᱚᱱᱟ ᱯᱚᱨᱮ ᱞᱟᱛᱟᱨ ᱨᱮ ᱟᱨᱦᱚᱸ ᱵᱚᱱ ᱧᱮᱞᱟ ᱡᱮ ᱩᱫᱩᱜᱚᱜ ᱠᱟᱱ ᱠᱟᱹᱢᱤ ᱥᱟᱱᱛᱟᱞᱤ ᱯᱟᱹᱨᱥᱤ ᱨᱮᱭᱟᱜ ᱯᱩᱭᱞᱩ ᱯᱩᱨᱟᱹ ᱨᱚᱱᱚᱲ ᱯᱚᱛᱚᱵ ᱠᱟᱱᱟ ᱱᱚᱣᱟ ᱫᱚ, ᱦᱮᱸ ᱥᱮ᱾ ᱥᱟᱱᱛᱟᱞᱤ ᱯᱟᱹᱨᱥᱤ ᱨᱮᱭᱟᱜ ᱯᱩᱭᱞᱩ ᱯᱩᱨᱟᱹ ᱨᱚᱱᱚᱲ ᱯᱚᱛᱚᱵ ᱠᱟᱱᱟ᱾ ᱯᱟᱹᱨᱥᱤ ᱫᱚ ᱤᱝᱨᱮᱡᱤ ᱛᱮᱜᱮ ᱛᱟᱦᱮᱸ ᱠᱟᱱᱟ᱾ ᱦᱮᱸ, ᱤᱱᱟᱹ ᱯᱚᱨᱮ ᱪᱮᱫ ᱞᱮᱫᱟᱭ? ᱜᱩᱱ ᱠᱚ, ᱯᱷᱚᱱᱮᱴᱤᱠᱥ, ᱢᱚᱨᱯᱷᱳᱞᱚᱡᱤ, ᱱᱚᱣᱟ ᱨᱮ ᱪᱮᱫ ᱪᱮᱫ ᱵᱤᱥᱚᱭ ᱤᱫᱤ ᱠᱟᱛᱮᱫ ᱚᱞ ᱛᱟᱦᱮᱸ ᱠᱟᱱᱟ? ᱱᱚᱣᱟ ᱫᱚ ᱦᱩᱭᱩᱜ ᱠᱟᱱᱟ ᱯᱷᱚᱱᱮᱴᱤᱠᱥ, ᱢᱚᱨᱯᱷᱳᱞᱚᱡᱤ, ᱟᱹᱭᱟᱹᱛ, ᱡᱚᱠᱷᱟ ᱟᱨ ᱥᱮᱢᱟᱱᱮᱴᱤᱠ ᱵᱤᱥᱲᱤ᱾ ᱦᱮᱸ ᱥᱮ, ᱱᱚᱣᱟ ᱠᱚ ᱴᱚᱯᱤᱠ ᱤᱫᱤ ᱠᱟᱛᱮᱫ ᱱᱚᱣᱟ ᱨᱚᱱᱚᱲ ᱯᱩᱛᱷᱤ ᱨᱮ ᱚᱞ ᱛᱟᱦᱮᱸ ᱠᱟᱱᱟ ᱥᱮ ᱢᱮᱱᱟᱜ ᱟᱠᱟᱫᱟ᱾ ᱛᱚ ᱡᱟᱭᱦᱳᱠ ᱠᱟᱱᱟ, ᱤᱱᱟᱹ ᱯᱚᱨᱮ ᱵᱚᱱ ᱧᱮᱞᱟ ᱫᱚᱥᱟᱨ ᱯᱩᱛᱷᱤ, ᱡᱮ ᱥᱟᱱᱛᱟᱞ ᱯᱷᱳᱠ ᱴᱮᱞᱥ, ᱢᱤᱫᱴᱟᱝ ᱟᱨ ᱥᱟᱯᱲᱟᱣ ᱥᱠᱨᱮᱯᱨᱩᱴ᱾ ᱥᱟᱛᱟᱢ ᱪᱮᱫ ᱠᱟᱱᱟ? ᱥᱟᱱᱛᱟᱞᱤ ᱞᱳᱠᱳᱭ ᱠᱟᱹᱦᱱᱤ ᱵᱟ ᱞᱳᱠ ᱠᱟᱹᱦᱱᱤ ᱟᱨ ᱠᱟᱹᱦᱱᱤ ᱠᱚᱣᱟᱜ ᱛᱩᱢᱟᱹᱞ, ᱥᱟᱱᱛᱟᱞ ᱯᱷᱳᱠ ᱴᱮᱞᱥ, ᱦᱮᱸ ᱥᱮ, ᱢᱮᱱᱫᱚ ᱥᱟᱱᱛᱟᱞ ᱠᱟᱹᱦᱱᱤ ᱯᱩᱛᱷᱤ ᱠᱟᱱᱟ ᱡᱟᱦᱟᱸ ᱫᱚ᱾ ᱛᱚ ᱱᱚᱣᱟ ᱨᱮ ᱞᱳᱠ ᱠᱟᱹᱦᱱᱤ ᱟᱨ ᱠᱟᱹᱦᱱᱤ ᱠᱚᱣᱟᱜ ᱛᱩᱢᱟᱹᱞ ᱚᱱᱟ ᱢᱤᱫᱴᱟᱝ ᱯᱩᱛᱷᱤ ᱱᱚᱣᱟ ᱪᱷᱟᱯᱟ ᱥᱚᱫᱚᱨ ᱞᱮᱫᱟᱭ᱾ ᱤᱱᱟᱹ ᱯᱚᱨᱮ ᱵᱚᱱ ᱧᱮᱞᱟ, ᱡᱚᱥ ᱛᱟᱦᱮᱸ ᱠᱟᱱᱟ ᱤᱭᱩᱨᱳᱯ ᱨᱮ ᱞᱟᱠᱪᱟᱨ ᱨᱟᱠᱷᱟ ᱫᱚᱦᱚ ᱟᱨ ᱥᱚᱫᱚᱨ, ᱫᱷᱚᱨᱚᱢ ᱛᱚᱨᱡᱚ ᱟᱨ ᱤᱭᱩᱱᱤᱭᱚᱱᱟᱞᱤᱥᱴᱤᱠ ᱚᱞ᱾ ᱛᱟᱯᱚᱨᱮ ᱢᱮᱱᱟᱜ ᱟᱠᱟᱫᱟ ᱡᱮ The Gospel of Luke in Santali, Lutheran ᱯᱨᱚᱪᱟᱨ ᱟᱨ ᱪᱮᱫᱚᱜ ᱞᱟᱹᱜᱤᱫ ᱛᱚᱨᱡᱚ ᱟᱠᱟᱱᱟ ᱱᱚᱣᱟ ᱫᱚ᱾ ᱛᱚᱨᱡᱚ ᱫᱚ ᱥᱟᱱᱛᱟᱞᱤ ᱛᱮᱜᱮ᱾ ᱚᱱᱚᱞᱤᱭᱟᱹ ᱨᱮᱵᱷᱟᱨᱮᱱᱰ ᱥᱠᱨᱮᱯᱨᱩᱴ ᱟᱨ ᱩᱱᱤ ᱨᱮᱱ ᱥᱟᱶ ᱠᱟᱹᱢᱤᱭᱟᱹ ᱠᱚ ᱯᱤ ᱳ ᱵᱳᱰᱤᱝ ᱥᱟᱶᱛᱮ ᱱᱚᱣᱟ ᱢᱤᱫ ᱠᱟᱛᱮᱫ ᱱᱚᱣᱟ ᱯᱩᱛᱷᱤ ᱠᱚ ᱥᱮ ᱱᱚᱣᱟ ᱡᱟᱦᱟᱸ ᱥᱟᱛᱟᱢ ᱟᱛᱮᱫ ᱯᱩᱛᱷᱤ ᱠᱚ ᱚᱞ ᱞᱮᱱᱟ, ᱚᱱᱟ ᱠᱤᱱ ᱚᱞ ᱞᱮᱫ ᱛᱟᱦᱮᱸ ᱠᱟᱱᱟ, ᱦᱮᱸ ᱥᱮ᱾ ᱤᱱᱟᱹ ᱯᱚᱨᱮ ᱵᱚᱱ ᱧᱮᱞᱟ ᱪᱮᱫ ᱢᱮᱱᱟᱜ ᱠᱟᱫᱟ? Santali Hymns and Church Song᱾ ᱛᱚ ᱪᱟᱨᱪ ᱥᱚᱝ ᱡᱮ ᱪᱮᱫ ᱞᱟᱹᱭᱫᱟᱭ? ᱡᱮ ᱥᱟᱱᱛᱟᱞᱤ ᱛᱮ ᱫᱷᱚᱨᱚᱢ ᱥᱮᱨᱮᱧ ᱟᱨ ᱠᱚᱭᱡᱚᱝ ᱨᱮᱭᱟᱜ ᱥᱟᱢᱴᱟᱣ᱾ ᱥᱮᱨᱮᱧ ᱨᱮᱭᱟᱜ ᱯᱟᱹᱨᱥᱤ ᱫᱚ ᱥᱟᱱᱛᱟᱞᱤ ᱨᱳᱢᱟᱱ ᱞᱤᱯᱤ ᱛᱮ ᱪᱟᱨᱪ ᱥᱮᱵᱟ ᱨᱮ ᱵᱮᱵᱚᱦᱟᱨᱚᱜ ᱠᱟᱱ ᱛᱟᱦᱮᱸ ᱠᱟᱱᱟ, ᱦᱮᱸᱥᱮ᱾ ᱪᱟᱨᱪ ᱨᱮ ᱱᱚᱣᱟ ᱥᱮᱨᱮᱧ ᱫᱚᱠᱚ ᱥᱮᱨᱮᱧ ᱛᱟᱦᱮᱸᱫ᱾ ᱱᱚᱣᱟ ᱯᱩᱛᱷᱤ ᱨᱮ ᱡᱟᱦᱟᱸ ᱥᱮᱨᱮᱧ ᱠᱚ ᱛᱟᱦᱮᱸ ᱠᱟᱱᱟ, ᱟᱨ ᱱᱚᱣᱟ ᱯᱩᱛᱷᱤ ᱨᱮᱜᱮ ᱥᱮᱨᱮᱧ ᱫᱚ ᱦᱩᱭᱩᱜ ᱠᱟᱱ ᱛᱟᱦᱮᱸ ᱠᱟᱱᱟ᱾ ᱤᱱᱟᱹ ᱯᱚᱨᱚᱵᱚᱨᱛᱤ ᱨᱮᱵᱚᱱ ᱧᱮᱞ ᱮᱫᱟ ᱡᱮ ᱥᱟᱱᱛᱟᱞ ᱠᱤᱪᱤᱪᱚᱢ, ᱡᱮ ᱤᱥᱟᱹᱭ ᱫᱷᱚᱨᱚᱢ ᱪᱮᱛᱟᱱ ᱨᱮ ᱠᱩᱠᱞᱤ ᱟᱨ ᱛᱮᱞᱟ ᱨᱩᱯ ᱨᱮ ᱚᱞ ᱟᱠᱟᱱ ᱢᱤᱫ ᱯᱚᱛᱚᱵ ᱠᱟᱱᱟ ᱱᱚᱣᱟᱴᱟᱜ ᱫᱚ, ᱦᱮᱸᱥᱮ᱾ ᱛᱟᱦᱞᱮ ᱯᱟᱹᱴᱷᱩᱣᱟᱹ ᱠᱚ ᱢᱩᱲᱩᱫ ᱫᱷᱚᱨᱚᱢ ᱜᱮᱭᱟᱱ ᱮᱢ ᱞᱟᱹᱜᱤᱫ ᱛᱮ ᱱᱚᱣᱟ ᱯᱩᱛᱷᱤ ᱫᱚ ᱚᱞ ᱞᱮᱫ ᱛᱟᱦᱮᱸ ᱠᱟᱱᱟᱭ, ᱦᱮᱸᱥᱮ᱾ ᱤᱱᱟᱹ ᱯᱚᱨᱮ ᱞᱟᱠᱪᱟᱨ ᱟᱨ ᱢᱟᱱᱣᱟ ᱵᱤᱨᱟᱹᱫ ᱪᱮᱛᱟᱱ ᱨᱮ ᱚᱱᱚᱞ, The Tradition and Situation of the Santals᱾ ᱥᱟᱛᱟᱢ ᱫᱚ ᱥᱟᱱᱛᱟᱞ ᱠᱚᱣᱟᱜ ᱥᱟᱶᱛᱟ ᱵᱤᱪᱟᱹᱨ, ᱩᱛᱱᱟᱹᱣ ᱟᱨ ᱡᱤᱭᱚᱱ ᱦᱚᱨᱟ ᱛᱚᱞᱟᱥ ᱠᱟᱹᱢᱤ ᱠᱟᱱᱟ᱾ ᱱᱚᱣᱟ ᱫᱚ ᱢᱮᱱᱫᱚ ᱜᱚᱵᱮᱥᱚᱱᱟᱢᱩᱞᱚᱠ ᱠᱟᱹᱢᱤ ᱠᱟᱱ ᱛᱟᱭᱟ᱾ ᱛᱟᱨᱯᱚᱨᱮ ᱦᱩᱭᱩᱜ ᱠᱟᱱᱟ Santali Proverbs and Sayings, Santali ᱯᱟᱹᱨᱥᱤ ᱯᱟᱲᱳᱭ ᱵᱟ ᱟᱹᱲᱟᱹ ᱢᱩᱨᱟᱹᱭ ᱡᱟᱦᱟᱸ ᱵᱚᱱ ᱢᱮᱛᱟᱜ ᱠᱟᱱᱟ, ᱯᱟᱹᱨᱛᱤ ᱟᱨ ᱥᱚᱫᱚᱨ ᱨᱮᱭᱟᱜ ᱥᱟᱹᱢᱩᱫ ᱨᱮ ᱯᱨᱚᱢᱟᱱᱚᱜ ᱵᱷᱟᱵᱽᱱᱟ ᱨᱮᱭᱟᱜ ᱵᱤᱪᱷᱲᱤ᱾ ᱤᱱᱟᱹ ᱯᱚᱨᱮ ᱵᱚᱱ ᱧᱮᱞ ᱫᱟᱲᱮᱭᱟᱜ ᱠᱟᱱᱟ A Pathfinder in the Jungle, Lars Grepperud, His Life and Mission᱾ ᱢᱮᱱᱫᱚ ᱱᱚᱣᱟ ᱫᱚ ᱚᱱᱚᱞᱤᱭᱟᱹ ᱠᱚ, ᱮᱴᱟᱜ ᱚᱱᱚᱞᱤᱭᱟᱹ ᱠᱚ ᱦᱚᱛᱮᱛᱮ ᱚᱞ ᱟᱠᱟᱱᱟ ᱱᱚᱣᱟ ᱫᱚ ᱮᱞ ᱳ ᱥᱠᱨᱮᱯᱨᱩᱰᱟᱜ ᱡᱤᱭᱚᱱ ᱠᱟᱹᱦᱱᱤ ᱤᱫᱤ ᱠᱟᱛᱮᱫ᱾ ᱤᱱᱟᱹ ᱯᱚᱨᱮ ᱵᱚᱱ ᱧᱮᱞᱟ ᱥᱠᱨᱮᱯᱨᱩᱰᱟᱜ ᱡᱤᱭᱚᱱ ᱪᱚᱨᱤᱛ ᱟᱨ ᱩᱱᱤᱭᱟᱜ ᱠᱟᱹᱢᱤ ᱨᱮᱭᱟᱜ ᱵᱤᱪᱷᱲᱤ᱾ ᱱᱚᱣᱟ ᱯᱚᱛᱚᱵ ᱨᱮ ᱮᱴᱟᱜ ᱚᱱᱚᱞᱤᱭᱟᱹ ᱠᱚ ᱚᱞ ᱟᱠᱟᱫᱟ᱾ ᱤᱱᱟᱹ ᱯᱚᱨᱮ ᱢᱮᱱᱟᱜ ᱟᱠᱟᱫᱟ ᱢᱤᱫᱴᱟᱝ The Santal Mission and Its Founder, ᱱᱚᱣᱟ ᱢᱤᱫᱴᱟᱝ ᱯᱩᱛᱷᱤ ᱠᱟᱱ ᱜᱮᱭᱟ᱾ ᱛᱟᱯᱚᱨᱮ ᱢᱩᱪᱟᱹᱫ ᱨᱮᱵᱚᱱ ᱧᱮᱞᱟ ᱡᱮ ᱩᱫᱩᱜᱚᱜ ᱞᱮᱠᱟᱱᱟᱜ ᱡᱟᱦᱟᱸ ᱠᱟᱹᱢᱤ ᱠᱟᱱᱟ, ᱚᱱᱟ ᱫᱚ ᱦᱩᱭᱩᱜ ᱠᱟᱱᱟ ᱥᱠᱨᱮᱯᱨᱩᱰᱟᱜ ᱟᱭᱢᱟ ᱠᱟᱹᱢᱤ ᱠᱚ ᱱᱤᱛ ᱱᱚᱨᱣᱮ ᱟᱨ ᱡᱟᱨᱢᱟᱱᱤ ᱨᱮᱭᱟᱜ ᱟᱨᱠᱟᱭᱤᱵᱷ, ᱡᱮᱜᱮᱛ ᱵᱤᱨᱫᱟᱹᱜᱟᱲ ᱟᱨ ᱢᱤᱥᱚᱱ ᱞᱟᱭᱵᱨᱮᱨᱤ ᱨᱮ ᱨᱟᱠᱷᱟ ᱢᱮᱱᱟᱜᱼᱟ᱾ ᱩᱱᱤᱭᱟᱜ ᱵᱤᱥᱛᱤ ᱜᱟᱱ ᱯᱚᱛᱚᱵ ᱥᱮ ᱡᱟᱹᱥᱛᱤ ᱜᱟᱱ ᱯᱚᱛᱚᱵ ᱜᱮ ᱥᱟᱱᱛᱟᱲᱤ ᱯᱟᱹᱨᱥᱤ ᱟᱨ ᱨᱳᱢᱟᱱ ᱞᱤᱯᱤ ᱛᱮ ᱚᱞ ᱟᱠᱟᱱᱟ᱾ ᱛᱚ ᱡᱟᱠ, ᱱᱚᱰᱮ ᱱᱚᱣᱟ ᱞᱮᱠᱟᱛᱮ ᱱᱚᱰᱮ ᱜᱮ ᱢᱩᱪᱟᱹᱫ ᱟᱠᱟᱱᱟ ᱮᱞ ᱳ ᱥᱠᱨᱤᱯᱨᱩᱰ ᱟᱜ ᱪᱮᱛᱟᱱ ᱨᱮ ᱡᱟᱦᱟᱸ MCQ ᱠᱩᱠᱞᱤ ᱛᱮᱞᱟ ᱟᱠᱷᱲᱟ ᱛᱟᱦᱮᱸ ᱠᱟᱱᱟ᱾ ᱦᱮᱸ, ᱮᱵᱚᱝ ᱱᱚᱣᱟ ᱞᱮᱠᱟᱛᱮ ᱢᱮᱱ ᱜᱟᱱᱚᱜᱼᱟ ᱡᱮ ᱱᱚᱣᱟ ᱡᱟᱦᱟᱸ ᱱᱳᱴᱥ ᱠᱟᱱᱟ, ᱛᱚ ᱱᱚᱣᱟ ᱨᱮᱫᱚ ᱮᱞ ᱳ ᱥᱠᱨᱤᱯᱨᱩᱰ ᱤᱫᱤ ᱠᱟᱛᱮᱫ ᱢᱮᱱᱫᱚ ᱥᱟᱱᱟᱢ ᱞᱮᱠᱟᱱᱟᱜ ᱴᱚᱯᱤᱠ ᱪᱮᱛᱟᱱ ᱨᱮ ᱥᱟᱱᱟᱢ ᱞᱮᱠᱟᱱᱟᱜ ᱤᱫᱤ ᱠᱟᱛᱮᱫ ᱜᱮ ᱩᱱᱤ ᱤᱫᱤ ᱠᱟᱛᱮᱫ ᱠᱩᱠᱞᱤ ᱠᱚ ᱢᱚᱴᱟᱢᱩᱴᱤ ᱠᱟᱵᱷᱟᱨ ᱟᱠᱟᱱᱟ᱾ ᱡᱟᱭᱦᱳᱠ ᱠᱟᱱᱟ, ᱛᱚ ᱱᱚᱣᱟ ᱪᱮᱱᱮᱞ ᱡᱟᱦᱟᱸᱭ ᱟᱹᱣᱨᱤ ᱯᱮ ᱥᱟᱵᱥᱠᱨᱟᱭᱤᱵ ᱛᱟᱵᱚᱱᱟ, ᱥᱟᱵᱥᱠᱨᱟᱭᱤᱵ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱢᱤᱫᱴᱟᱝ ᱩᱪᱷᱟᱹᱱ ᱛᱟᱦᱮᱱ ᱠᱟᱱᱟ ᱡᱮ ᱟᱞᱮ ᱥᱟᱱᱛᱟᱞᱤ NET SET WBSSC YouTube channel ᱠᱷᱚᱱᱟᱜ ᱜᱮ ᱩᱪᱷᱟᱹᱱ, ᱢᱮᱱᱫᱚ ᱟᱞᱮᱭᱟᱜ ᱡᱟᱦᱟᱸ ᱛᱷᱟᱢᱵᱟᱞ ᱨᱮ ᱚᱞ ᱢᱮᱱᱟᱜ ᱟᱠᱟᱫᱟ, ᱢᱮᱱᱫᱚ PDF note available ᱢᱮᱱᱟᱜ ᱟᱠᱟᱫᱟ, ᱡᱟᱦᱟᱸ ᱫᱚ ᱴᱟᱨᱜᱮᱴ WBSSC 2025 ᱨᱮ ᱵᱤᱱᱤᱰ ᱡᱟᱦᱟᱸ ᱦᱩᱭᱩᱜᱼᱟ, ᱚᱱᱟ ᱵᱟᱠᱷᱨᱟᱛᱮ ᱥᱟᱱᱛᱟᱞᱤ ᱥᱟᱵᱡᱮᱠᱴ ᱨᱮᱱᱟᱜ ᱛᱚ ᱱᱳᱴᱥ ᱠᱚ ᱧᱟᱢᱚᱜᱼᱟ᱾ ᱚᱱᱟ ᱠᱚ ᱱᱳᱴᱥ ᱡᱩᱫᱤ ᱯᱮ ᱡᱟᱦᱟᱸᱭ ᱯᱮ ᱦᱟᱛᱟᱣ ᱛᱟᱵᱚᱱᱟ, ᱮᱸᱰᱮᱠᱷᱟᱱ ᱮᱢ ᱟᱠᱟᱱ ᱦᱳᱣᱟᱴᱥᱮᱯ ᱱᱟᱢᱵᱟᱨ ᱨᱮ ᱡᱳᱜᱟᱡᱳᱜᱽ ᱛᱟᱵᱚᱱ ᱯᱮ ᱟᱨ ᱦᱳᱣᱟᱴᱥᱮᱯ ᱨᱮ ᱢᱮᱥᱮᱡᱽ ᱠᱟᱛᱮᱫ ᱞᱟᱹᱭ ᱛᱟᱵᱚᱱ ᱯᱮ, ᱦᱮᱸᱥᱮ᱾ ᱢᱟ ᱮᱱᱠᱷᱟᱱ ᱱᱤᱛᱚᱜ ᱞᱮᱠᱟ ᱫᱚ ᱱᱚᱰᱮ ᱜᱤᱧ ᱢᱩᱪᱟᱹᱫ ᱮᱫᱟ, ᱟᱨᱚ ᱛᱟᱭᱚᱢ ᱫᱟᱨᱟᱢ ᱵᱷᱤᱰᱤᱭᱳ ᱨᱮ ᱜᱟᱞᱢᱟᱨᱟᱣ ᱦᱩᱭᱩᱜᱼᱟ᱾ ᱟᱨ ᱢᱤᱫᱴᱟᱝ ᱩᱪᱷᱟᱹᱱ ᱡᱮ ᱱᱚᱣᱟ ᱤᱭᱩᱴᱩᱵᱽ ᱪᱮᱱᱮᱞ ᱛᱟᱞᱟ ᱛᱮᱜᱮ ᱡᱟᱦᱟᱸ ᱫᱚ ᱞᱟᱭᱤᱵᱷ ᱠᱞᱟᱥ ᱟᱨ ᱵᱟᱠᱷᱟᱱ ᱮᱴᱟᱜ ᱞᱟᱭᱤᱵᱷ ᱠᱞᱟᱥ ᱛᱟᱞᱟ ᱦᱚᱸ ᱢᱤᱫᱴᱟᱝ ᱟᱞᱟᱫᱟ ᱢᱤᱫᱴᱟᱝ ᱵᱮᱪ ᱪᱟᱹᱞᱩ ᱟᱠᱟᱱᱟ, ᱚᱱᱟᱨᱮ ᱟᱯᱮ ᱯᱮ ᱡᱚᱭᱮᱱ ᱫᱟᱲᱮᱭᱟᱜᱼᱟ, ᱦᱮᱸᱥᱮ᱾ ᱚᱱᱟ ᱠᱚᱱᱴᱟᱠᱴ ᱱᱟᱢᱵᱟᱨ ᱫᱚ ᱦᱩᱭᱩᱜ ᱠᱟᱱᱟ ᱦᱳᱣᱟᱴᱥᱮᱯ ᱨᱮᱜᱮ ᱟᱯᱮ ᱞᱟᱹᱭ ᱛᱟᱵᱚᱱ ᱯᱮ᱾